ᱜᱟᱛᱮ ᱠᱚ, ᱢᱟᱲᱟᱝ ᱨᱮᱜᱮ ᱟᱯᱮ ᱴᱷᱮᱱ ᱤᱠᱟᱹᱧ ᱠᱷᱚᱡᱚᱜ ᱠᱟᱱᱟ, ᱪᱮᱫᱟᱜ ᱥᱮ ᱤᱧ ᱚᱱᱠᱟᱱ ᱢᱳᱴᱤᱵᱷᱮᱥᱚᱱᱟᱞ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱛᱚᱵᱮ ᱮᱱᱛᱮ ᱨᱮᱦᱚᱸ ᱵᱷᱤᱰᱤᱭᱳ ᱵᱮᱱᱟᱣ ᱫᱚ ᱵᱟᱝ ᱵᱚᱱᱫᱚ ᱥᱟᱱᱟ ᱠᱟᱱᱟ, ᱟᱨ ᱡᱟᱦᱟᱸ ᱜᱮ ᱤᱱᱯᱷᱚᱨᱢᱮᱥᱚᱱ ᱧᱟᱢᱚᱜ ᱠᱟᱱᱟ, ᱵᱟᱰᱟᱭ ᱧᱟᱢᱚᱜ ᱠᱟᱱᱟ ᱡᱟᱦᱟᱱᱟᱜ, ᱚᱱᱟ ᱵᱟᱵᱚᱫ ᱛᱮ ᱨᱚᱲ ᱜᱮ ᱥᱟᱱᱟ ᱠᱟᱱᱟ᱾ ᱛᱚᱵᱮ ᱟᱹᱰᱤᱜᱟᱱ ᱵᱷᱤᱰᱤᱭᱳ ᱦᱟᱸᱜ ᱢᱮᱱᱟᱜᱼᱟ ᱱᱤᱛᱚᱜ ᱵᱮᱱᱟᱣ ᱨᱮᱱᱟᱜ, ᱢᱮᱱᱠᱷᱟᱱ ᱛᱮᱦᱮᱧ ᱱᱤᱛᱚᱜ ᱡᱟᱦᱟᱸ ᱠᱷᱚᱵᱚᱨᱤᱧ ᱧᱟᱢ ᱠᱟᱜᱼᱟ, ᱟᱹᱰᱤ ᱫᱩᱠ ᱨᱮᱱᱟᱜ ᱠᱷᱚᱵᱚᱨ ᱠᱟᱱ ᱜᱮᱭᱟ, ᱡᱟᱦᱟᱸ ᱫᱚ ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱠᱷᱟᱹᱛᱤᱨ ᱛᱮ ᱟᱹᱰᱤᱜᱟᱱ ᱵᱟᱹᱲᱤᱡ ᱟᱵᱚᱣᱟᱜ ᱥᱚᱢᱟᱡᱽ ᱨᱮ ᱦᱩᱭᱩᱜ ᱠᱟᱱᱟ᱾ ᱛᱚ ᱱᱚᱣᱟ ᱫᱚ ᱜᱷᱚᱴᱱᱟ ᱠᱟᱱᱟ ᱦᱟᱸᱜ ᱯᱚᱥᱪᱤᱢ ᱵᱟᱝᱜᱟᱞ ᱯᱚᱱᱚᱛ ᱨᱮᱱᱟᱜ ᱦᱟᱸᱜ ᱵᱚᱨᱫᱷᱚᱢᱟᱱ ᱡᱮᱞᱟ ᱨᱮᱱᱟᱜ ᱢᱤᱫᱴᱮᱱ ᱡᱟᱢᱟᱞᱯᱩᱨ ᱟᱹᱛᱩ ᱢᱮᱱᱟᱜᱼᱟ᱾ ᱚᱸᱰᱮᱱᱤᱡ ᱜᱮ ᱢᱤᱫᱴᱮᱱ ᱛᱚᱯᱚᱱ ᱢᱩᱨᱢᱩ ᱧᱩᱛᱩᱢᱟᱱ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱᱟ, ᱡᱟᱦᱟᱸᱭ ᱫᱚ ᱠᱚᱞᱮᱡᱽ ᱨᱮᱭ ᱯᱟᱲᱦᱟᱜ ᱠᱟᱱ ᱛᱟᱦᱮᱱᱟ᱾ ᱛᱚ ᱩᱱᱤ ᱫᱚ ᱦᱟᱸᱜ ᱪᱟᱞᱟᱣ ᱞᱮᱱᱟᱭ, ᱵᱟᱝ ᱫᱚ ᱵᱩᱥᱩᱵ ᱟᱹᱜᱩᱭ ᱪᱟᱞᱟᱣ ᱞᱮᱱᱟ, ᱟᱠᱚᱣᱟᱜ ᱠᱷᱟᱹᱨᱟᱹᱭ ᱛᱮᱜᱮ ᱪᱟᱞᱟᱣ ᱞᱮᱱᱟ᱾ ᱚᱸᱰᱮ ᱜᱮ ᱦᱟᱸᱜ ᱢᱤᱫᱴᱮᱱ ᱵᱤᱧ ᱮ ᱜᱮᱨ ᱠᱮᱫᱮᱭᱟ ᱟᱨ ᱟᱭᱟᱝ ᱵᱤᱧ ᱜᱮᱨ ᱠᱮᱫᱮᱭᱟ᱾ ᱟᱨ ᱡᱚᱠᱷᱚᱱ ᱚᱱᱟ ᱠᱚ ᱵᱩᱡᱷᱟᱹᱣ ᱠᱮᱫᱼᱟ ᱠᱚ ᱟᱠᱚ ᱚᱲᱟᱜ ᱨᱮᱱ, ᱢᱟᱱᱮ ᱨᱩᱣᱟᱹᱲ ᱮᱱᱟᱭ ᱟᱨ ᱩᱱᱤ ᱞᱟᱹᱭᱟᱫ ᱠᱚᱣᱟ, ᱟᱨ ᱩᱱᱤ ᱵᱤᱧ ᱠᱚ ᱧᱮᱞ ᱠᱮᱫᱮᱭᱟ ᱡᱮ ᱟᱭᱟᱝ ᱵᱤᱧ ᱠᱟᱱᱟᱭ᱾ ᱛᱚ ᱚᱱᱟ ᱛᱟᱭᱚᱢ ᱡᱚᱠᱷᱚᱱ ᱚᱲᱟᱜ ᱨᱮᱱ ᱠᱚ ᱟᱠᱵᱟᱠᱟᱣ ᱮᱱᱟ ᱠᱚ, ᱵᱟᱲᱟᱭ ᱜᱮᱭᱟᱵᱚᱱ ᱟᱠᱵᱟᱠᱟᱜ ᱜᱮᱭᱟᱵᱚᱱ ᱵᱤᱧ ᱡᱟᱦᱟᱸᱭ ᱠᱚ ᱜᱮᱨ ᱞᱮᱠᱚ ᱠᱷᱟᱱ, ᱛᱚ ᱩᱱᱠᱩ ᱟᱠᱵᱟᱠᱟᱣ ᱮᱱᱟ ᱠᱚ ᱟᱨ ᱟᱹᱛᱩ ᱦᱚᱲ ᱠᱚ ᱞᱟᱹᱭᱟᱫ ᱠᱚᱣᱟ᱾ ᱟᱨ ᱛᱚᱵᱮ ᱪᱮᱫ ᱠᱚ ᱪᱤᱠᱟᱹ ᱠᱮᱫᱟ, ᱩᱱᱠᱩ ᱫᱚ ᱪᱟᱨᱪ ᱛᱮᱠᱚ ᱤᱫᱤ ᱠᱮᱫᱮᱭᱟ ᱩᱱᱤ ᱫᱚ ᱨᱟᱱ ᱞᱟᱹᱜᱤᱫ᱾ ᱟᱨ ᱪᱟᱨᱪ ᱨᱮᱫᱚ ᱩᱱᱠᱩ ᱯᱟᱫᱽᱨᱤ ᱡᱟᱦᱟᱸᱭ ᱠᱚ ᱛᱟᱦᱮᱱᱟ, ᱩᱱᱠᱩ ᱫᱚ ᱪᱮᱫ ᱠᱚ ᱪᱤᱠᱟᱹ ᱠᱮᱜᱼᱟ, ᱩᱱᱤ ᱫᱚ ᱠᱚ, ᱢᱟᱱᱮ ᱟᱵᱚ ᱢᱮᱱ ᱫᱟᱲᱮᱭᱟᱜᱼᱟ ᱡᱷᱟᱲ ᱠᱮᱫᱮᱭᱟᱠᱚ, ᱚᱱᱟ ᱡᱟᱦᱟᱸ ᱢᱤᱫᱴᱮᱱ ᱫᱟᱜ ᱠᱚ ᱢᱮᱛᱟᱜᱼᱟ, ᱚᱱᱟ ᱠᱚ ᱪᱷᱤᱴᱠᱟᱹᱣ ᱵᱟᱲᱟ ᱟᱫᱮᱭᱟ, ᱯᱚᱵᱤᱛᱨᱚ ᱡᱚᱞ ᱠᱚ ᱢᱮᱛᱟᱜᱼᱟ ᱚᱱᱟ ᱫᱚ, ᱥᱟᱹᱜᱩᱱ ᱫᱟᱜ, ᱚᱱᱟ ᱠᱚ ᱪᱷᱤᱴᱠᱟᱹᱣ ᱟᱫᱮᱭᱟ᱾ ᱢᱟᱱᱮ ᱚᱱᱟ ᱛᱮᱜᱮ ᱦᱟᱸᱜ ᱩᱱᱤᱭᱟᱜ ᱵᱤᱥ ᱫᱚ ᱯᱷᱮᱰᱚᱜ ᱛᱟᱭᱟ ᱟᱨ ᱩᱱᱤ ᱫᱚᱭ ᱵᱟᱧᱪᱟᱜᱼᱟ᱾ ᱢᱮᱱᱠᱷᱟᱱ 3-4 ᱜᱷᱚᱱᱴᱟ ᱦᱩᱭᱱᱟ, ᱟᱹᱰᱤᱜᱟᱱ ᱫᱮᱨᱤᱭᱮᱱᱟ, ᱟᱨ ᱛᱟᱭᱚᱢ ᱛᱮ ᱦᱟᱸᱜ ᱦᱚᱥᱯᱤᱴᱟᱞ ᱠᱚ ᱤᱫᱤ ᱠᱮᱫᱮᱭᱟ᱾ ᱛᱚ ᱢᱮᱱᱠᱷᱟᱱ ᱩᱱᱤ ᱫᱚ ᱚᱸᱰᱮ ᱜᱮ ᱵᱚᱸᱜᱟ ᱥᱟᱹᱨᱤᱭᱮᱱᱟ᱾ ᱛᱚ ᱱᱚᱜᱼᱚ ᱱᱚᱝᱠᱟ ᱢᱟᱱᱮ ᱵᱤᱧ ᱜᱮᱨ ᱪᱟᱹᱴᱞᱟᱹ ᱛᱮ ᱩᱱᱤ ᱜᱚᱡ ᱮᱱᱟ᱾ ᱛᱚᱵᱮ ᱤᱧ ᱫᱚ ᱱᱚᱣᱟ ᱵᱟᱠᱷᱨᱟ ᱛᱮᱜᱮ ᱢᱤᱫ ᱵᱟᱨ ᱠᱟᱛᱷᱟ ᱨᱚᱲ ᱥᱟᱱᱟᱧᱟ ᱡᱮ ᱱᱤᱛᱚᱜ ᱫᱚ ᱦᱟᱸᱜ ᱥᱮᱫᱟᱭ ᱫᱚᱠᱚ ᱢᱮᱱᱮᱫ ᱛᱟᱦᱮᱱᱟ ᱡᱮ ᱚᱝ ᱛᱮ ᱦᱟᱸᱜ ᱠᱚ ᱴᱷᱤᱠᱚᱜ ᱠᱟᱱ ᱛᱟᱦᱮᱱᱟ᱾ ᱡᱮᱢᱚᱱ ᱱᱚᱣᱟ ᱦᱤᱱᱫᱩ ᱫᱷᱚᱨᱢ ᱨᱮᱦᱚᱸ ᱢᱮᱱᱟᱜᱼᱟ, ᱢᱚᱱᱥᱟ ᱠᱚ ᱯᱩᱡᱟᱹᱭᱟ᱾ ᱟᱨ ᱢᱚᱱᱥᱟ ᱯᱩᱡᱟᱹ ᱠᱟᱛᱮ ᱚᱱᱟ ᱨᱮᱱᱟᱜ ᱥᱤᱠᱷᱱᱟᱹᱛ ᱡᱟᱦᱟᱸ ᱠᱚ ᱢᱮᱱᱟ ᱠᱚ, ᱤᱧ ᱫᱚ ᱚᱱᱟ ᱨᱮᱱᱟᱜ ᱥᱤᱠᱷᱱᱟᱹᱛ ᱤᱧ ᱵᱟᱲᱟᱭᱟ, ᱩᱱᱤ ᱫᱚ ᱜᱩᱨᱩ ᱵᱟᱵᱟᱭ ᱞᱮᱠᱷᱟᱜᱼᱟ᱾ ᱟᱨ ᱩᱱᱤ ᱫᱚ ᱡᱷᱟᱲ ᱠᱚᱣᱟᱭ, ᱡᱟᱦᱟᱸᱭ ᱵᱤᱧ ᱠᱚ ᱜᱮᱨ ᱠᱚ ᱩᱱᱠᱩ ᱡᱷᱟᱲ ᱠᱚᱣᱟ, ᱡᱷᱟᱲ ᱠᱟᱛᱮ ᱴᱷᱤᱠ ᱠᱚᱣᱟ᱾ ᱚᱱᱟ ᱥᱟᱶᱛᱮ ᱟᱵᱚᱣᱟᱜ ᱨᱮᱦᱚᱸ ᱢᱮᱱᱟᱜᱼᱟ, ᱟᱵᱚ ᱟᱹᱫᱤᱵᱟᱹᱥᱤ ᱨᱮᱦᱚᱸ ᱚᱱᱠᱟ ᱟᱹᱰᱤᱜᱟᱱ ᱢᱚᱱᱛᱚᱨ ᱠᱚᱠᱚ ᱵᱟᱲᱟᱭᱟ, ᱡᱮ ᱩᱱᱠᱩ ᱠᱚ ᱢᱮᱱᱟ ᱡᱮ ᱤᱧ ᱫᱚ ᱵᱤᱧ ᱜᱮᱨ ᱠᱚᱧ ᱴᱷᱤᱠ ᱫᱟᱲᱮᱭᱟᱠᱚᱣᱟ, ᱢᱚᱱᱛᱚᱨ ᱛᱤᱧ ᱴᱷᱤᱠ ᱫᱟᱲᱮᱭᱟᱠᱚᱣᱟ᱾ ᱢᱮᱱᱠᱷᱟᱱ ᱱᱤᱛᱚᱜ ᱫᱚ ᱤᱧ ᱫᱚ ᱦᱟᱸᱜ ᱩᱱᱠᱩ ᱨᱮᱦᱚᱸ ᱩᱱᱟᱹᱜ ᱯᱟᱹᱛᱭᱟᱹᱣ ᱵᱟᱹᱧ ᱵᱩᱡᱷᱟᱹᱣ ᱮᱫᱟ, ᱪᱮᱫᱟᱜ ᱥᱮ ᱢᱟᱲᱟᱝ ᱫᱚ ᱱᱚᱝᱠᱟᱭᱮᱫ ᱛᱟᱦᱮᱸᱫ ᱠᱚ ᱡᱮ ᱩᱱᱠᱩ ᱚᱱᱟ ᱵᱤᱧ ᱜᱮᱨ ᱢᱟᱱᱛᱟᱨ ᱥᱟᱶᱛᱮ ᱩᱱᱠᱩ ᱦᱟᱸᱜ ᱨᱟᱱ ᱠᱚᱦᱚᱸ ᱠᱚ ᱵᱟᱲᱟᱭ ᱠᱟᱱ ᱛᱟᱦᱮᱸᱫ, ᱨᱟᱱ ᱠᱚᱠᱚ ᱠᱷᱟᱣᱟᱣᱮᱫ ᱠᱚ ᱛᱟᱦᱮᱱᱟ᱾ ᱟᱨ ᱱᱚᱝᱠᱟ ᱤᱧ ᱵᱩᱡᱷᱟᱹᱣᱮᱫᱼᱟ ᱡᱮ ᱨᱟᱱ ᱛᱮᱜᱮ ᱦᱟᱸᱜ ᱩᱱᱠᱩ ᱫᱚᱠᱚ ᱴᱷᱤᱠᱚᱜ ᱠᱟᱱ ᱛᱟᱦᱮᱸᱫ, ᱢᱮᱱᱠᱷᱟᱱ ᱱᱮᱛᱟᱨ ᱫᱚ ᱨᱟᱱ ᱠᱚᱦᱚᱸ ᱵᱟᱹᱱᱩᱜ ᱠᱚᱣᱟ ᱱᱤᱛᱚᱜ᱾ ᱠᱷᱟᱹᱞᱤ ᱢᱤᱫ ᱵᱟᱨ ᱢᱮᱱᱟᱜ ᱠᱚᱣᱟ ᱩᱱᱠᱩ ᱜᱩᱨᱩ ᱠᱟᱹᱢᱨᱩᱜ ᱟᱠᱚ, ᱪᱤᱞᱤ ᱠᱚᱪᱚ ᱦᱟᱹᱱᱤ ᱱᱟᱹᱭ ᱵᱚᱸᱜᱟ ᱠᱚ ᱵᱚᱸᱜᱟ ᱟᱠᱚᱣᱟ, ᱟᱨ ᱩᱱᱠᱩ ᱫᱚ ᱠᱷᱟᱹᱞᱤ ᱠᱚ ᱚᱝ ᱠᱚᱣᱟ ᱟᱨ ᱚᱝ ᱛᱮᱠᱚ ᱢᱮᱱᱟᱠᱚ ᱡᱮ ᱴᱷᱤᱠ ᱠᱮᱫᱮᱭᱟᱹᱧ᱾ ᱢᱮᱱᱠᱷᱟᱱ ᱤᱧᱟᱹᱜ ᱢᱮᱱ ᱦᱤᱥᱟᱹᱵ ᱛᱮᱫᱚ ᱡᱮ ᱚᱱᱟ ᱚᱝ ᱛᱮᱫᱚ ᱦᱟᱸᱜ ᱵᱤᱧ ᱜᱮᱨ ᱫᱚ ᱵᱟᱝ ᱴᱷᱤᱠᱚᱜ ᱛᱟᱦᱮᱱᱟ᱾ ᱚᱱᱟ ᱞᱟᱹᱜᱤᱫ ᱫᱚ ᱨᱟᱱ ᱜᱮ ᱫᱚᱨᱠᱟᱨᱚᱜᱼᱟ᱾ ᱛᱚ ᱱᱤᱛᱚᱜ ᱢᱟ ᱦᱟᱸᱜ ᱨᱟᱱ ᱢᱟ ᱚᱱᱠᱟ ᱢᱟ ᱦᱟᱸᱜ ᱵᱟᱠᱚ ᱵᱟᱲᱟᱭᱟ, ᱡᱟᱦᱟᱸᱭ ᱚᱱᱠᱟ ᱠᱟᱹᱢᱨᱩ ᱠᱚᱦᱚᱸ ᱢᱮᱱᱟᱜ ᱠᱚᱣᱟ, ᱨᱟᱱ ᱠᱚᱫᱚ ᱵᱟᱝ ᱦᱟᱸᱜ ᱤᱧ ᱵᱩᱡᱷᱟᱹᱣ ᱟᱠᱟᱫ ᱠᱚᱣᱟ᱾ ᱢᱮᱱᱟᱜ ᱠᱚᱜᱮᱭᱟ, ᱡᱟᱹᱱᱤᱡ ᱡᱟᱹᱨᱩᱲ ᱢᱮᱱᱟᱜ ᱠᱚᱜᱮᱭᱟ᱾ ᱢᱮᱱᱠᱷᱟᱱ ᱱᱤᱛᱚᱜ ᱫᱚ ᱦᱟᱸᱜ ᱵᱤᱧ ᱜᱮᱨ ᱞᱟᱹᱜᱤᱫ ᱛᱮ ᱦᱚᱥᱯᱤᱴᱟᱞ ᱨᱮ, ᱟᱵᱚ ᱥᱚᱨᱠᱟᱨᱤ ᱦᱚᱥᱯᱤᱴᱟᱞ ᱨᱮ ᱮᱱᱴᱤᱵᱷᱮᱱᱟᱢ ᱦᱟᱸᱜ ᱢᱮᱱᱟᱜᱼᱟ, ᱡᱟᱦᱟᱸ ᱫᱚ ᱵᱤᱥ ᱢᱮᱱᱟᱜᱼᱟ ᱥᱮ, ᱵᱤᱥ ᱞᱟᱹᱜᱤᱫ ᱛᱮ ᱦᱟᱸᱜ ᱚᱱᱟ ᱥᱩᱭ ᱢᱮᱱᱟᱜᱼᱟ, ᱟᱨ ᱚᱱᱟ ᱥᱩᱭ ᱪᱩᱞᱟᱭ ᱠᱷᱟᱱ ᱩᱱᱤ ᱱᱤᱦᱟᱹᱛᱮ ᱴᱷᱤᱠᱚᱜ ᱜᱮᱭᱟ᱾ ᱠᱷᱟᱹᱞᱤ ᱵᱤᱧ ᱩᱨᱩᱢ ᱦᱩᱭᱩᱜᱼᱟ ᱡᱮ ᱪᱤᱞᱤ ᱵᱤᱧᱮ ᱩᱱᱤ ᱜᱮᱨ ᱠᱤᱫᱤᱧᱟ᱾ ᱛᱚ ᱚᱱᱟ ᱡᱩᱫᱤᱢ ᱩᱨᱩᱢ ᱞᱮᱠᱷᱟᱡ ᱡᱮ ᱩᱱᱤ ᱵᱤᱧᱮ ᱜᱮᱨ ᱠᱟᱫᱤᱧᱟ ᱥᱮ, ᱡᱮᱢᱚᱱ ᱟᱵᱚ ᱵᱚᱱ ᱵᱟᱲᱟᱭ ᱜᱮᱭᱟ ᱡᱮ ᱡᱟᱹᱥᱛᱤ ᱵᱤᱧᱟᱜ ᱫᱚ, ᱥᱟᱱᱟᱢ ᱵᱤᱧᱟᱜ ᱫᱚ ᱵᱤᱥ ᱫᱚ ᱦᱟᱸᱜ ᱵᱟᱝ ᱛᱟᱦᱮᱱᱟ, ᱢᱮᱱᱠᱷᱟᱱ ᱡᱟᱦᱟᱸᱭ ᱜᱟᱸᱰᱮᱛ ᱦᱩᱭᱱᱟ, ᱟᱭᱟᱝ ᱵᱤᱧ ᱦᱩᱭᱱᱟ, ᱵᱟᱱ ᱯᱷᱚᱲᱟ ᱦᱩᱭᱱᱟ, ᱱᱩᱠᱩ ᱢᱮᱱᱟᱜ ᱠᱚᱣᱟ, ᱠᱟᱹᱡ ᱵᱤᱧ ᱢᱮᱱᱟᱜ ᱠᱚᱣᱟ, ᱢᱮᱱᱟᱠᱚ ᱡᱮ ᱢᱚᱬᱮ ᱨᱚᱠᱚᱢ ᱵᱤᱧ ᱢᱮᱱᱟᱜ ᱠᱚᱣᱟ, ᱩᱱᱠᱩᱣᱟᱜ ᱫᱚ ᱦᱟᱸᱜ ᱵᱤᱥ ᱢᱮᱱᱟᱜᱼᱟ᱾ ᱛᱚ ᱩᱱᱠᱩ ᱠᱚ ᱵᱤᱧ ᱡᱩᱫᱤᱢ ᱧᱮᱞ ᱴᱷᱤᱠ ᱠᱮᱫᱮᱭᱟ ᱡᱮ ᱤᱧ ᱫᱚ ᱜᱟᱸᱰᱮᱛᱮ ᱜᱮᱨ ᱠᱟᱫᱤᱧᱟ, ᱛᱚ ᱚᱱᱟ ᱨᱮᱱᱟᱜ ᱜᱮ ᱮᱱᱴᱤᱵᱷᱮᱱᱟᱢ ᱮ ᱞᱟᱜᱟᱣ ᱟᱢᱟ, ᱚᱱᱟ ᱵᱤᱥ ᱪᱟᱵᱟ ᱞᱟᱹᱜᱤᱫ ᱛᱮ ᱞᱟᱜᱟᱣ ᱟᱢᱟ, ᱟᱨ ᱟᱢ ᱫᱚ ᱮᱠᱫᱚᱢᱮᱢ ᱴᱷᱤᱠ ᱩᱛᱟᱹᱨᱚᱜᱼᱟ᱾ ᱛᱚ ᱟᱭᱢᱟ ᱠᱚ ᱴᱷᱤᱠ ᱠᱟᱱᱟ ᱦᱚᱥᱯᱤᱴᱟᱞ ᱪᱟᱞᱟᱣ ᱠᱟᱛᱮ, ᱢᱮᱱᱠᱷᱟᱱ ᱡᱟᱦᱟᱸ ᱚᱝ ᱛᱮᱫᱚ ᱟᱹᱰᱤ ᱟᱭᱢᱟ ᱟᱭᱢᱟᱧ ᱧᱮᱞ ᱠᱮᱫ ᱠᱚᱣᱟ ᱡᱮ ᱵᱟᱠᱚ ᱴᱷᱤᱠ ᱞᱮᱱᱟ᱾ ᱟᱨ ᱢᱮᱱ ᱜᱮᱭᱟ ᱠᱚ ᱡᱮ ᱚᱝ ᱛᱮᱠᱚ ᱴᱷᱤᱠᱚᱜᱼᱟ᱾ ᱛᱚ ᱤᱧ ᱫᱚ ᱱᱚᱣᱟᱧ ᱢᱮᱱᱟ ᱡᱮ ᱚᱝ ᱛᱮᱫᱚ ᱦᱟᱸᱜ ᱵᱟᱠᱚ ᱴᱷᱤᱠᱚᱜ ᱠᱟᱱᱟ, ᱪᱮᱫᱟᱜ ᱥᱮ ᱡᱟᱦᱟᱸᱭ ᱡᱩᱫᱤ ᱴᱷᱤᱠ ᱮᱱᱟ, ᱛᱚ ᱦᱩᱭ ᱫᱟᱲᱮᱭᱟᱜᱼᱟ ᱩᱱᱤ ᱡᱟᱦᱟᱸᱭ ᱵᱤᱧᱮ ᱜᱮᱨ ᱠᱮᱫᱮᱭᱟ, ᱛᱚ ᱵᱤᱧ ᱦᱚᱸᱠᱚ ᱜᱮᱨ ᱛᱟᱦᱮᱱᱟ᱾ ᱛᱚ ᱡᱟᱦᱟᱸᱭ ᱠᱚᱫᱚ ᱦᱟᱸᱜ ᱡᱟᱦᱟᱸᱴᱟᱜ ᱫᱚ ᱟᱹᱰᱤ ᱡᱟᱹᱥᱛᱤ ᱦᱟᱸᱜ ᱵᱤᱥ ᱠᱚ ᱟᱲᱟᱜᱟ, ᱡᱟᱦᱟᱸᱴᱟᱜ ᱫᱚ ᱠᱚᱢ ᱧᱚᱜ ᱵᱤᱥ ᱠᱚ ᱟᱲᱟᱜᱟ᱾ ᱡᱩᱫᱤ ᱠᱚᱢ ᱧᱚᱜ ᱵᱤᱥᱮ ᱟᱲᱟᱜ ᱠᱮᱫᱟ, ᱱᱟᱥᱮᱱᱟᱜ ᱵᱤᱥᱮ ᱟᱲᱟᱜ ᱠᱮᱫᱟ, ᱛᱚ ᱩᱱᱤ ᱫᱚ ᱦᱟᱸᱜ ᱩᱱᱤᱭᱟᱜ ᱦᱚᱲᱢᱚ ᱨᱮ ᱵᱤᱥ ᱯᱟᱥᱱᱟᱣ ᱮᱱᱟ, ᱛᱚ ᱢᱮᱱᱠᱷᱟᱱ ᱩᱱᱤᱭᱟᱜ ᱦᱚᱲᱢᱚ ᱨᱮ ᱡᱟᱦᱟᱸ ᱨᱳᱜᱽ ᱠᱷᱚᱱ ᱞᱟᱹᱲᱦᱟᱹᱭ ᱫᱟᱲᱮ ᱢᱮᱱᱟᱜ ᱛᱟᱭᱟ ᱩᱱᱤᱭᱟᱜ ᱢᱟᱭᱟᱝ ᱨᱮ, ᱚᱱᱟ ᱛᱮᱜᱮ ᱦᱟᱸᱜ ᱚᱱᱟ ᱵᱤᱥ ᱥᱟᱞᱟᱜ ᱚᱱᱮ ᱴᱟᱠᱨᱟᱣ ᱮᱱ ᱜᱮ, ᱟᱨ ᱩᱱᱤ ᱫᱚ ᱦᱟᱸᱜ ᱩᱱᱟᱹᱜ ᱫᱚ ᱵᱟᱭ ᱠᱟᱹᱦᱤᱞᱚᱜᱼᱟᱭ ᱦᱟᱸᱜ, ᱟᱨ ᱩᱱᱤ ᱵᱟᱧᱪᱟᱣ ᱫᱟᱲᱮᱭᱟᱜᱼᱟ᱾ ᱛᱚ ᱚᱱᱟ ᱫᱚ ᱚᱝ ᱨᱮᱱᱟᱜ ᱯᱨᱚᱵᱷᱟᱵᱽ ᱫᱚ ᱵᱟᱝ ᱠᱟᱱᱟ᱾ ᱟᱨ ᱡᱩᱫᱤ ᱩᱱᱤ ᱵᱤᱧ ᱡᱩᱫᱤ ᱜᱮᱨ ᱠᱮᱫᱮᱭᱟ ᱟᱨ ᱟᱹᱰᱤ ᱡᱟᱹᱥᱛᱤ ᱡᱩᱫᱤ ᱵᱤᱥᱮ ᱟᱲᱟᱜ ᱠᱮᱫᱟ, ᱛᱚ ᱚᱝ ᱛᱮᱫᱚ ᱛᱤᱥ ᱦᱚᱸ ᱵᱟᱭ ᱴᱷᱤᱠᱚᱜᱼᱟ᱾ ᱛᱚ ᱚᱱᱟ ᱤᱭᱟᱹᱛᱮ ᱤᱧ ᱡᱚᱛᱚ ᱠᱚᱴᱷᱮᱱ, ᱟᱯᱮ ᱠᱚᱴᱷᱮᱱ ᱟᱨᱫᱟᱥᱚᱜᱼᱟ ᱡᱮ ᱱᱤᱛᱚᱜ ᱫᱚ ᱦᱟᱸᱜ ᱜᱟᱨᱮᱱᱴᱮᱰ ᱨᱟᱱ ᱩᱰᱩᱠ ᱟᱠᱟᱱᱟ, ᱡᱟᱦᱟᱸ ᱫᱚ ᱥᱚᱨᱠᱟᱨᱤ ᱦᱚᱥᱯᱤᱴᱟᱞ, ᱥᱟᱱᱟᱢ ᱥᱚᱨᱠᱟᱨᱤ ᱦᱚᱥᱯᱤᱴᱟᱞ ᱨᱮ ᱛᱟᱦᱮᱱ ᱜᱮᱭᱟ᱾ ᱛᱚ ᱚᱱᱟ ᱤᱭᱟᱹᱛᱮ ᱡᱚᱠᱷᱚᱱ ᱜᱮ ᱡᱟᱦᱟᱸᱭ ᱠᱚ ᱡᱩᱫᱤ ᱵᱤᱧ ᱠᱚ ᱜᱮᱨ ᱠᱚᱣᱟ, ᱥᱮ ᱡᱟᱦᱟᱸᱭ ᱠᱚ ᱡᱩᱫᱤ ᱚᱱᱠᱟ ᱟᱯᱮ ᱚᱲᱟᱜ ᱠᱚᱨᱮ, ᱥᱮ ᱡᱟᱦᱟᱸᱭ ᱠᱚ ᱡᱩᱫᱤ ᱚᱱᱠᱟ ᱵᱤᱧ ᱡᱩᱫᱤ ᱠᱚ ᱜᱮᱨ ᱠᱮᱫ ᱠᱚᱣᱟ, ᱥᱮ ᱠᱚ ᱵᱤᱧ ᱠᱚ ᱜᱮᱨ ᱠᱮᱫ ᱯᱮᱭᱟ, ᱛᱚ ᱮᱠᱫᱚᱢ ᱛᱩᱨᱟᱹᱱᱛ ᱜᱮ ᱦᱟᱸᱜ ᱟᱯᱮ ᱜᱟᱹᱰᱤ ᱨᱤᱡᱟᱨᱵᱷ ᱠᱟᱛᱮ ᱛᱩᱨᱟᱹᱱᱛ ᱜᱮ ᱦᱟᱸᱜ, ᱥᱮ ᱟᱯᱮᱭᱟᱜ ᱜᱟᱹᱰᱤ ᱛᱮᱦᱚᱸ ᱛᱩᱨᱟᱹᱱᱛ ᱜᱮ ᱦᱚᱥᱯᱤᱴᱟᱞ ᱪᱟᱞᱟᱜ ᱛᱟᱵᱚᱱ ᱯᱮ᱾ ᱟᱨ ᱵᱤᱧ ᱜᱮᱨ ᱨᱮ ᱟᱨᱦᱚᱸ ᱪᱮᱫ ᱠᱚ ᱪᱤᱠᱟᱹ ᱞᱮᱠᱷᱟᱱ ᱜᱟᱱᱚᱜᱼᱟ, ᱚᱱᱟ ᱵᱟᱵᱚᱫ ᱛᱮ ᱦᱟᱸᱜ ᱤᱧ ᱮᱴᱟᱜᱟᱜ ᱵᱷᱤᱰᱤᱭᱳ ᱨᱮᱧ ᱞᱟᱹᱭ ᱯᱮᱭᱟ᱾ ᱛᱚ ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨ ᱱᱤᱭᱟᱹ ᱜᱮ ᱤᱧ ᱢᱮᱱ ᱥᱟᱱᱟᱧᱟ ᱡᱮ ᱵᱤᱧ ᱡᱩᱫᱤ ᱠᱚ ᱜᱮᱨ ᱵᱚᱱᱟ, ᱛᱚ ᱰᱟᱭᱨᱮᱠᱴ ᱜᱮ ᱦᱚᱥᱯᱤᱴᱟᱞ ᱵᱚᱱ ᱪᱟᱞᱟᱜ ᱢᱟ᱾ ᱦᱚᱥᱯᱤᱴᱟᱞ ᱨᱮᱫᱚ ᱮᱠᱫᱚᱢ ᱜᱟᱨᱮᱱᱴᱮᱰ ᱩᱯᱟᱹᱭ ᱢᱮᱱᱟᱜᱼᱟ᱾ ᱚᱸᱰᱮ ᱫᱚ ᱥᱩᱭ ᱞᱟᱢ ᱠᱷᱟᱱ ᱜᱮ, ᱚᱱᱟ ᱵᱤᱧ ᱵᱤᱥ ᱪᱟᱵᱟᱭ ᱞᱟᱹᱜᱤᱫ ᱛᱮ ᱥᱩᱭ ᱞᱟᱢ ᱠᱷᱟᱱ ᱜᱮ ᱟᱢᱮᱢ ᱴᱷᱤᱠᱚᱜ ᱠᱟᱱᱟ᱾ ᱪᱮᱫᱟᱜ ᱥᱮ ᱵᱤᱧ ᱜᱮᱨ ᱨᱮᱫᱚ ᱦᱟᱸᱜ ᱢᱟᱭᱟᱝ ᱰᱟᱵᱚᱜ ᱛᱟᱦᱮᱱᱟ, ᱢᱟᱭᱟᱝ ᱨᱮ ᱵᱤᱥᱮ ᱫᱟᱹᱲ ᱛᱟᱦᱮᱱᱟ᱾ ᱟᱨ ᱚᱱᱠᱟ ᱠᱟᱛᱮ ᱡᱟᱦᱟᱸᱭ ᱫᱚ ᱦᱟᱸᱜ, ᱪᱮᱫ ᱤᱧ ᱢᱮᱱᱟ, ᱦᱟᱨᱴ ᱮᱴᱮᱠ ᱛᱮᱦᱚᱸ ᱠᱚ ᱜᱚᱡᱚᱜ ᱛᱟᱦᱮᱱᱟ᱾ ᱟᱨ ᱡᱟᱦᱟᱸᱭ ᱫᱚ ᱢᱟᱭᱟᱝ ᱰᱟᱵ ᱞᱮᱱ ᱛᱟᱠᱚ ᱠᱷᱟᱱ, ᱚᱱᱟᱛᱮ ᱡᱟᱦᱟᱸ ᱟᱵᱚ ᱦᱚᱲᱢᱚ ᱨᱮ ᱡᱟᱦᱟᱸ ᱫᱚᱨᱠᱟᱨᱚᱜ ᱠᱟᱱᱟ, ᱚᱱᱟ ᱡᱤᱱᱤᱥ ᱚᱱᱟ ᱢᱟᱭᱟᱝ ᱛᱮ ᱵᱟᱝ ᱥᱮᱱᱚᱜᱼᱟ, ᱚᱱᱟ ᱠᱷᱟᱹᱛᱤᱨ ᱛᱮ ᱠᱚ ᱜᱩᱡᱩᱜ ᱛᱟᱦᱮᱱᱟ᱾ ᱟᱨ ᱢᱤᱫᱴᱮᱱ ᱠᱟᱛᱷᱟ ᱡᱮ ᱤᱧ ᱢᱮᱱᱟ, ᱡᱮ ᱩᱱᱠᱩ ᱵᱤᱧ ᱠᱚ ᱜᱮᱨ ᱞᱮᱵᱚᱱ ᱠᱷᱟᱱ ᱡᱟᱹᱥᱛᱤ ᱫᱚ ᱵᱟᱵᱚᱱ ᱟᱸᱠ ᱵᱟᱠᱟᱜ ᱢᱟ, ᱡᱟᱹᱥᱛᱤ ᱫᱚ ᱵᱟᱵᱚᱱ ᱵᱚᱛᱚᱨᱚᱜ ᱢᱟ᱾ ᱪᱮᱫᱟᱜ ᱥᱮ ᱡᱟᱦᱟᱸ ᱛᱤᱱᱟᱹᱜ ᱩᱱᱤ ᱵᱚᱛᱚᱨᱚᱜᱼᱟ, ᱡᱟᱦᱟᱸᱭ ᱦᱚᱲ ᱠᱟᱱᱟᱭ, ᱡᱟᱦᱟᱸᱭ ᱠᱚ ᱜᱮᱨ ᱠᱟᱫᱮᱭᱟ, ᱩᱱᱤ ᱩᱱᱟᱹᱜ ᱜᱮ ᱩᱱᱤᱭᱟᱜ ᱢᱟᱭᱟᱝ ᱟᱹᱰᱤ ᱥᱯᱤᱰ ᱪᱟᱞᱟᱜᱼᱟ ᱟᱨ ᱩᱱᱤᱭᱟᱜ ᱵᱤᱥ ᱦᱚᱸ ᱩᱱᱟᱹᱜ ᱥᱯᱤᱰ ᱜᱮ ᱦᱚᱲᱢᱚ ᱨᱮ ᱫᱟᱹᱲᱟᱭ᱾ ᱛᱚ ᱚᱱᱟ ᱤᱭᱟᱹᱛᱮ ᱮᱠᱫᱚᱢ ᱵᱟᱵᱚᱱ ᱟᱸᱠ ᱵᱟᱠᱟᱜ ᱢᱟ ᱟᱨ ᱛᱩᱨᱟᱹᱱᱛ ᱜᱮ ᱩᱱᱤ ᱫᱚ ᱦᱚᱥᱯᱤᱴᱟᱞ ᱵᱚᱱ ᱤᱫᱤᱭᱮ ᱢᱟ ᱟᱨ ᱦᱚᱥᱯᱤᱴᱟᱞ ᱤᱫᱤ ᱠᱟᱛᱮ ᱵᱚᱱ ᱞᱟᱹᱭ ᱟᱠᱚ ᱢᱟ᱾ ᱟᱨ ᱚᱸᱰᱮ ᱡᱟᱦᱟᱸ ᱮᱱᱴᱤᱵᱷᱮᱱᱟᱢ ᱢᱮᱱᱟᱜᱼᱟ, ᱡᱟᱦᱟᱸ ᱵᱤᱧ ᱵᱤᱥ ᱪᱟᱵᱟᱭ ᱨᱮᱱᱟᱜ ᱡᱟᱦᱟᱸ ᱥᱩᱭ ᱢᱮᱱᱟᱜᱼᱟ, ᱚᱱᱟ ᱠᱚ ᱥᱩᱭ ᱵᱚᱱᱟ ᱟᱨ ᱥᱩᱭ ᱠᱟᱛᱮ ᱵᱚᱱ ᱴᱷᱤᱠᱚᱜᱼᱟ᱾ ᱛᱚ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜ ᱜᱮ᱾ ᱟᱨ ᱦᱚᱸ ᱚᱱᱠᱟᱱᱟᱜ ᱡᱟᱦᱟᱱᱟᱜ ᱠᱷᱚᱵᱚᱨ ᱟᱯᱮ ᱥᱮᱫ ᱠᱷᱚᱱ ᱢᱮᱱᱟᱜ ᱠᱷᱟᱡ, ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾